ᱪᱮᱛᱟᱱ ᱠᱷᱚᱱ ᱠᱚᱨᱠᱚᱴ ᱠᱷᱚᱱ ᱠᱚ ᱨᱟᱹᱯᱩᱫ ᱠᱟᱛᱮ ᱠᱚ ᱵᱚᱞᱚ ᱠᱟᱛᱮ ᱠᱚ ᱫᱟᱞ ᱠᱟᱜ ᱞᱮᱭᱟ᱾ ᱟᱨ ᱱᱤᱭᱟᱹ ᱪᱮᱫ ᱟᱢᱟᱜ ᱟᱝᱨᱚᱵ ᱠᱚᱨᱮ ᱢᱟᱭᱟᱝ ᱠᱚ ᱧᱮᱞᱚᱜ ᱠᱟᱱ ᱛᱟᱢᱟ, ᱜᱚᱴᱟ ᱛᱤ ᱠᱚᱨᱮᱢ ᱥᱟᱵ ᱠᱟᱫᱟ ᱜᱟᱢᱪᱷᱟ ᱠᱚ, ᱚᱱᱟ ᱞᱚᱦᱚᱫ ᱠᱟᱱ ᱛᱟᱢᱟ ᱱᱤᱭᱟᱹ? ᱱᱚᱜᱼᱚᱭ ᱱᱚᱝᱠᱟ ᱫᱟᱫᱟᱞ ᱠᱚ ᱦᱮᱡ ᱞᱮᱱᱟ, ᱢᱟᱨᱟᱝ ᱢᱟᱨᱟᱝ ᱰᱟᱱᱴᱟ, ᱠᱟᱹᱯᱤ, ᱜᱟᱹᱭᱛᱤ, ᱵᱤᱱᱴᱷᱤ, ᱪᱷᱩᱨᱤ, ᱡᱚᱛᱚ ᱠᱤᱪᱷᱩ᱾ ᱫᱟᱞ ᱠᱟᱜ, ᱱᱚᱜᱼᱚᱭ ᱱᱚᱝᱠᱟ ᱠᱚ ᱨᱚᱲᱮᱫ ᱠᱟᱜ ᱛᱤᱧᱟᱹ, ᱱᱚᱜᱼᱚᱭ ᱱᱚᱝᱠᱟ ᱫᱚ ᱱᱟᱜᱼᱟᱭ ᱜᱚᱴᱟ᱾ ᱦᱮᱸ? ᱡᱮ ᱱᱩᱠᱩ ᱫᱚ ᱡᱤᱣᱤ ᱱᱤᱭᱟᱹ ᱚᱲᱟᱜ ᱨᱮᱱ ᱦᱚᱲ ᱠᱚᱣᱟᱜ ᱦᱟᱛᱟᱣ ᱠᱟᱛᱮ ᱠᱚ ᱵᱟᱹᱜᱤᱭᱟᱜ ᱠᱮᱭᱟ᱾ ᱡᱮᱨᱚᱠᱚᱢ ᱱᱚᱰᱮ ᱦᱟᱸᱜ ᱵᱚᱦᱚᱜ ᱠᱷᱚᱱ ᱢᱟᱭᱟᱝ ᱡᱚᱨᱚᱭᱮᱱ ᱛᱟᱠᱚᱣᱟ, ᱫᱟᱜ ᱡᱚᱠᱷᱚᱱ ᱵᱟᱠᱚ ᱡᱷᱤᱡ ᱫᱟᱲᱮᱭᱟᱫᱟ ᱥᱤᱞᱯᱤᱧ, ᱛᱚᱠᱷᱚᱱ ᱱᱤᱭᱟᱹ ᱟᱞᱵᱮᱥᱴᱟᱨ ᱨᱟᱹᱯᱩᱫ ᱠᱟᱛᱮ ᱠᱚ ᱥᱟᱱᱛᱟᱲ ᱢᱟᱭᱟᱝ ᱛᱮ ᱠᱷᱮᱞᱳᱰ ᱠᱟᱱᱟ ᱠᱚ ᱡᱷᱟᱹᱛᱤᱠ ᱡᱟᱹᱛᱤ ᱠᱚ ᱦᱳᱞᱤ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱥᱟᱱᱛᱷᱟᱞᱤ GRD news ᱨᱮ᱾ ᱤᱧ ᱜᱮ ᱥᱤᱵᱩ ᱦᱮᱢᱵᱨᱚᱢ᱾ ᱱᱤᱛᱚᱜ ᱦᱟᱞᱮ ᱜᱮ ᱡᱟᱦᱟᱸ ᱢᱤᱫ ᱠᱷᱚᱵᱚᱨ ᱡᱟᱦᱟᱸ ᱦᱤᱡᱩᱜ ᱠᱟᱱᱟ ᱟᱵᱚ ᱠᱚ ᱛᱟᱞᱟᱨᱮ ᱥᱳᱥᱟᱞ ᱢᱤᱰᱤᱭᱟ ᱛᱟᱞᱟᱛᱮ, ᱡᱟᱦᱟᱸ ᱫᱚ ᱯᱟᱨᱚᱢᱮᱱ ᱚᱠᱛᱮ ᱱᱤᱛᱚᱜ ᱪᱷᱟᱹᱛᱤᱠ ᱡᱟᱹᱛᱤ ᱠᱚᱣᱟᱜ ᱦᱳᱞᱤ, ᱦᱳᱞᱤ ᱚᱠᱛᱮ ᱨᱮ ᱪᱷᱟᱹᱛᱤᱠ ᱡᱟᱹᱛᱤ ᱠᱚ ᱥᱟᱱᱛᱟᱲ ᱪᱮᱛᱟᱱ ᱨᱮ ᱫᱟᱞ ᱫᱟᱯᱟᱞ ᱦᱩᱭᱮᱱᱟ᱾ ᱪᱷᱟᱹᱛᱤᱠ ᱡᱟᱹᱛᱤ ᱠᱚ ᱥᱟᱱᱛᱟᱲ ᱚᱲᱟᱜ ᱨᱮ ᱚᱲᱟᱜ ᱪᱟᱞ ᱯᱟᱹᱴᱩᱵ ᱠᱟᱛᱮ, ᱚᱲᱟᱜ ᱨᱮ ᱵᱚᱞᱚ ᱠᱟᱛᱮ ᱥᱟᱱᱛᱟᱲ ᱦᱚᱲ ᱠᱚ ᱫᱟᱞ ᱠᱮᱫ ᱠᱚᱣᱟ᱾ ᱱᱤᱛᱚᱜ ᱱᱚᱣᱟ ᱠᱷᱚᱵᱚᱨ ᱟᱵᱚ ᱴᱷᱮᱱ ᱦᱮᱡ ᱥᱮᱴᱮᱨ ᱠᱟᱱᱟ, ᱡᱟᱦᱟᱸ ᱫᱚ ᱡᱷᱟᱲᱠᱷᱚᱸᱰ ᱯᱚᱱᱚᱛ ᱨᱮᱭᱟᱜ ᱫᱷᱟᱱᱵᱟᱫᱽ ᱡᱤᱞᱟ ᱨᱮ ᱢᱮᱱᱟᱜ ᱟᱠᱟᱫ ᱢᱟᱭᱛᱷᱟᱱ ᱥᱩᱨ ᱨᱮ ᱞᱚᱰᱤᱭᱟᱹ ᱟᱛᱳ ᱨᱮᱭᱟᱜ ᱜᱷᱚᱴᱚᱱ ᱠᱟᱱᱟ᱾ ᱡᱟᱦᱟᱸ ᱪᱤᱛᱟᱹᱨ ᱨᱮᱵᱚᱱ ᱧᱮᱞ ᱫᱟᱲᱮᱭᱟᱜ ᱠᱟᱱᱟ ᱡᱮ ᱚᱸᱰᱮ ᱚᱠᱟ ᱞᱮᱠᱟ ᱱᱚᱣᱟ ᱚᱲᱟᱜ ᱪᱷᱟᱹᱛᱤᱠ ᱡᱟᱹᱛᱤ ᱠᱚ ᱦᱮᱡ ᱠᱟᱛᱮ ᱠᱚ ᱫᱟᱞ ᱨᱟᱹᱯᱩᱫ ᱟᱠᱟᱫᱟ᱾ ᱥᱟᱶᱛᱮ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱜᱟᱹᱰᱤ, ᱜᱟᱹᱰᱤ ᱦᱚᱸ ᱚᱠᱟ ᱞᱮᱠᱟ ᱱᱚᱰᱮ ᱠᱚ ᱫᱟᱞ ᱠᱟᱛᱮ ᱠᱚ ᱨᱟᱹᱯᱩᱫ ᱟᱠᱟᱫᱟ᱾ ᱥᱟᱶᱛᱮ ᱡᱟᱦᱟᱸ ᱱᱚᱰᱮ ᱧᱮᱞᱚᱜ ᱠᱟᱱᱟ ᱡᱮ ᱥᱟᱱᱛᱟᱲ ᱦᱚᱲ ᱠᱚ ᱪᱮᱛᱟᱱ ᱨᱮ ᱫᱟᱞ ᱦᱚᱪᱚ ᱠᱟᱱᱟ ᱠᱚ, ᱱᱚᱝᱠᱟ ᱠᱷᱚᱵᱚᱨ ᱞᱮᱠᱟᱛᱮ ᱵᱟᱲᱟᱭ ᱦᱤᱡᱩᱜ ᱠᱟᱱᱟ ᱵᱟᱝᱢᱟ ᱦᱳᱞᱤ, ᱪᱷᱟᱹᱛᱤᱠ ᱠᱚᱣᱟᱜ ᱦᱳᱞᱤ ᱯᱚᱨᱚᱵᱽ ᱛᱟᱦᱮᱸ ᱠᱟᱱᱟ ᱥᱮ ᱦᱳᱞᱤ ᱡᱟᱦᱟᱸ ᱛᱮᱣᱦᱟᱨ ᱛᱟᱦᱮᱸ ᱠᱟᱱ ᱛᱟᱠᱚᱣᱟ, ᱩᱱ ᱚᱠᱛᱮ ᱪᱷᱟᱹᱛᱤᱠ ᱡᱟᱹᱛᱤ ᱠᱚ ᱥᱟᱱᱛᱟᱲ ᱦᱚᱲᱟᱜ ᱚᱲᱟᱜ ᱨᱮ ᱦᱮᱡ ᱠᱟᱛᱮ ᱥᱟᱱᱛᱟᱲ ᱦᱚᱲ ᱪᱮᱛᱟᱱ ᱨᱮ ᱫᱟᱞ ᱟᱠᱟᱫ ᱠᱚᱣᱟ ᱠᱚ᱾ ᱡᱟᱦᱟᱸ ᱵᱚᱱ ᱧᱮᱞ ᱫᱟᱲᱮᱭᱟᱠᱚ ᱠᱟᱱᱟ ᱪᱤᱛᱟᱹᱨ ᱨᱮ ᱡᱮ ᱱᱩᱠᱩ ᱦᱚᱲᱟᱜ ᱚᱵᱚᱥᱛᱟ ᱱᱤᱛᱚᱜ ᱪᱮᱫ ᱞᱮᱠᱟ ᱢᱮᱱᱟᱜᱼᱟ᱾ ᱱᱚᱣᱟ ᱜᱷᱚᱴᱚᱱ ᱫᱚ ᱠᱟᱱᱟ ᱫᱷᱟᱱᱵᱟᱫᱽ ᱡᱤᱞᱟ ᱨᱮᱭᱟᱜ ᱢᱟᱭᱛᱷᱟᱱ ᱥᱩᱨ ᱨᱮ ᱢᱮᱱᱟᱜ ᱟᱠᱟᱫ ᱞᱚᱰᱤᱭᱟᱹ ᱟᱛᱳ ᱨᱮᱭᱟᱜ ᱠᱟᱱᱟ᱾ ᱡᱟᱦᱟᱸ ᱪᱤᱛᱟᱹᱨ ᱧᱮᱞ ᱧᱟᱢᱚᱜ ᱠᱟᱱᱟ, ᱱᱚᱣᱟ ᱪᱤᱛᱟᱹᱨ ᱛᱮ ᱵᱩᱡᱷᱟᱹᱜ ᱠᱟᱱᱟ ᱵᱟᱝᱢᱟ ᱱᱚᱰᱮ ᱟᱹᱰᱤ ᱜᱟᱱ ᱪᱷᱟᱹᱛᱤᱠ ᱡᱟᱹᱛᱤ ᱠᱚᱠᱚ ᱦᱮᱡ ᱞᱮᱱᱟ᱾ ᱡᱟᱦᱟᱸ ᱞᱮᱠᱟ ᱚᱸᱰᱮ ᱵᱟᱡᱟᱣ ᱟᱠᱟᱱ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱧᱟᱢᱚᱜ ᱠᱟᱱᱟ ᱵᱟᱝᱢᱟ 50 ᱠᱷᱚᱱ ᱦᱚᱸ ᱵᱟᱹᱲᱛᱤ ᱜᱟᱱ ᱪᱷᱟᱹᱛᱤᱠ ᱡᱟᱹᱛᱤ ᱠᱚ ᱚᱸᱰᱮ ᱥᱮᱴᱮᱨ ᱠᱟᱛᱮ ᱩᱱᱠᱩ ᱪᱮᱛᱟᱱ ᱨᱮ ᱴᱷᱮᱸᱜᱟ ᱛᱮᱠᱚ ᱫᱟᱞ ᱦᱚᱪᱚ ᱠᱟᱱᱟ, ᱡᱟᱦᱟᱸ ᱫᱚ ᱵᱚᱦᱚᱜ ᱠᱚᱦᱚᱸ ᱵᱚᱱ ᱧᱮᱞ ᱫᱟᱲᱮᱭᱟᱛᱟ ᱠᱚ ᱠᱟᱱᱟ ᱚᱠᱟ ᱞᱮᱠᱟ ᱠᱚ ᱵᱟᱡᱟᱣ ᱠᱟᱱᱟ᱾ ᱚᱱᱟ ᱤᱫᱤᱛᱮ ᱱᱤᱛᱚᱜ ᱧᱮᱞᱚᱜ ᱠᱟᱱᱟ ᱡᱮ ᱥᱟᱱᱛᱟᱞ ᱥᱚᱢᱟᱡᱽ ᱨᱮ ᱚᱠᱟ ᱞᱮᱠᱟ ᱪᱷᱟᱹᱛᱤᱠ ᱡᱟᱹᱛᱤ ᱟᱛᱮ ᱚᱠᱟ ᱞᱮᱠᱟ ᱛᱮᱠᱚ ᱱᱟᱦᱟᱪᱟᱨ ᱦᱚᱪᱚᱜ ᱠᱟᱱᱟ, ᱡᱟᱦᱟᱸ ᱫᱚ ᱟᱹᱰᱤ ᱡᱟᱭᱜᱟ ᱨᱮ ᱟᱹᱰᱤ ᱞᱮᱠᱟᱛᱮ᱾ ᱢᱮᱱᱠᱷᱟᱱ ᱱᱤᱛᱚᱜ ᱪᱷᱟᱹᱛᱤᱠ ᱡᱟᱹᱛᱤ ᱠᱚ ᱟᱠᱚᱣᱟᱜ ᱯᱚᱨᱚᱵᱽ ᱯᱩᱱᱟᱹᱭ ᱨᱮᱦᱚᱸ ᱥᱟᱱᱛᱟᱞ ᱦᱚᱲ ᱪᱮᱛᱟᱱ ᱴᱷᱮᱸᱜᱟ ᱟᱛᱮ ᱠᱚ ᱫᱟᱞ ᱦᱚᱪᱚᱭᱮᱫ ᱠᱚᱣᱟ ᱥᱮᱠᱚ ᱫᱟᱞᱚᱜ ᱠᱟᱱᱟ, ᱱᱤᱛᱚᱜ ᱫᱟᱫᱟᱞ ᱠᱟᱱᱟ᱾ ᱱᱚᱣᱟ ᱥᱟᱱᱛᱟᱞ ᱥᱚᱢᱟᱡᱽ ᱨᱮᱱ ᱦᱚᱲ ᱠᱚ ᱞᱟᱹᱜᱤᱫ ᱟᱹᱰᱤ ᱢᱟᱨᱟᱝ ᱫᱩᱠᱷᱟᱹᱫ ᱜᱷᱚᱴᱚᱱ ᱜᱮ ᱠᱟᱱᱟ᱾ ᱚᱸᱰᱮ ᱵᱟᱡᱟᱣ ᱟᱠᱟᱱ ᱦᱚᱲ ᱠᱚᱣᱟᱜ ᱠᱟᱛᱷᱟ ᱪᱮᱫ ᱠᱟᱱᱟ, ᱫᱮᱞᱟ ᱚᱱᱟ ᱵᱚᱱ ᱟᱸᱡᱚᱢ ᱞᱮᱜᱮ᱾ ᱠᱷᱚᱡ ᱠᱚ ᱨᱟᱹᱯᱩᱫ ᱠᱟᱛᱮ ᱠᱚ ᱵᱚᱞᱚ ᱠᱟᱛᱮ ᱠᱚ ᱫᱟᱞ ᱠᱟᱜ ᱞᱮᱭᱟ᱾ ᱟᱨ ᱱᱤᱭᱟᱹ ᱪᱮᱫ ᱟᱢᱟᱜ ᱟᱝᱨᱚᱵ ᱠᱚᱨᱮ ᱢᱟᱭᱟᱝ ᱠᱚ ᱧᱮᱞᱚᱜ ᱠᱟᱱ ᱛᱟᱢᱟ, ᱜᱚᱴᱟ ᱛᱤ ᱠᱚᱨᱮᱢ ᱥᱟᱵ ᱠᱟᱫᱟ ᱜᱟᱢᱪᱷᱟ ᱠᱚ, ᱚᱱᱟ ᱞᱚᱦᱚᱫ ᱠᱟᱱ ᱛᱟᱢᱟ, ᱱᱤᱭᱟᱹ ᱫᱚ ᱪᱮᱫ ᱵᱚᱦᱚᱜ ᱠᱚ ᱫᱟᱞ ᱵᱚᱜᱚᱡ ᱠᱟᱜ ᱛᱟᱢᱟ ᱥᱮ? ᱦᱮᱸ, ᱦᱮᱸ, ᱟᱴᱴᱟ ᱴᱟᱠᱟ ᱞᱟᱜᱟᱣ ᱮᱱᱟ᱾ ᱟᱴᱴᱤ ᱴᱟᱠᱟ ᱞᱟᱜᱟᱣ ᱮᱱᱟ? ᱟᱨ ᱱᱤᱭᱟᱹ ᱠᱚᱫᱚ ᱢᱟᱭᱟᱝ ᱠᱟᱱ ᱛᱟᱢᱟ ᱚᱱᱟ ᱜᱮᱸᱫᱽᱨᱮᱡ ᱠᱚᱨᱮ ᱫᱚ? ᱴᱟᱴᱠᱟᱣ ᱠᱟᱱᱟ? ᱦᱮᱸ, ᱱᱚᱣᱟ ᱤᱭᱟᱹ ᱠᱟᱱᱟ᱾ ᱟᱨᱚ ᱢᱤᱫᱴᱮᱡ ᱜᱟᱢᱪᱷᱟ ᱛᱟᱦᱮᱸ ᱠᱟᱱᱟ, ᱚᱱᱟ ᱠᱟᱛᱮ ᱤᱭᱟᱹ ᱠᱟᱱᱟ᱾ ᱟᱨ ᱱᱩᱠᱩ ᱫᱚ ᱟᱢᱨᱮᱱ ᱚᱲᱟᱜ ᱦᱚᱲ ᱠᱟᱱᱟ ᱠᱚ ᱥᱮ? ᱯᱮᱭᱟ ᱫᱚ ᱟᱞᱮ ᱤᱧ ᱨᱮᱱ ᱜᱤᱫᱽᱨᱟᱹ ᱠᱟᱱᱟ ᱠᱤᱱ ᱵᱟᱨᱭᱟ᱾ ᱱᱩᱠᱤᱱᱴᱟᱜ ᱵᱟᱝ? ᱦᱮᱸ, ᱢᱤᱫᱴᱮᱱ ᱵᱷᱟᱹᱛᱤᱡᱟ ᱠᱟᱱᱟᱭ᱾ ᱟᱨ ᱩᱱᱠᱤᱱ ᱫᱚ ᱩᱱᱤ ᱜᱚᱲᱚᱢ ᱠᱩᱲᱤ ᱠᱚ ᱤᱭᱟᱹ ᱠᱟᱱᱟ, ᱜᱚᱲᱚᱢ ᱠᱚᱲᱟ ᱠᱟᱱᱟᱭ ᱩᱱᱤ ᱫᱚ᱾ ᱟᱪᱪᱷᱟ᱾ ᱫᱟᱫᱟ, ᱪᱮᱫ ᱞᱮᱠᱟ ᱚᱸᱰᱮ ᱢᱟᱱᱮ ᱪᱮᱫ ᱠᱟᱨᱚᱱ ᱛᱮ ᱜᱷᱚᱴᱱᱟ ᱦᱩᱭᱱᱟ, ᱚᱸᱰᱮ ᱠᱟᱹᱴᱤᱡ ᱞᱟᱹᱭ ᱢᱮᱥᱮ᱾ ᱟᱹᱞᱤᱧ ᱛᱟᱦᱮᱸ ᱜᱮ ᱵᱟᱹᱞᱤᱧ ᱛᱟᱦᱮᱸ ᱞᱮᱱ ᱠᱷᱟᱡ ᱱᱤᱭᱟᱹ ᱢᱟᱱᱮ ᱟᱵᱮᱱ ᱵᱮᱱ ᱪᱷᱟᱲᱟᱣᱮᱫ ᱠᱚ ᱛᱟᱦᱮᱱᱟ ᱡᱟᱹᱱᱤᱡ ᱵᱟᱝ? ᱜᱷᱚᱴᱚᱱᱟ ᱞᱤᱧ ᱟᱸᱡᱚᱢ ᱠᱟᱛᱮ ᱤᱧ ᱵᱟᱦᱨᱮ ᱥᱮᱫ ᱨᱮᱜᱤᱧ ᱛᱟᱦᱮᱸ ᱞᱮᱱᱟ᱾ ᱜᱷᱚᱴᱚᱱᱟ ᱟᱸᱡᱚᱢ ᱠᱟᱛᱮ ᱠᱚ ᱦᱮᱡ ᱮᱱᱟ, ᱛᱚ ᱵᱟᱵᱟ ᱤᱧ ᱜᱮ ᱟᱫᱮᱨ ᱠᱟᱱᱟ, ᱛᱟᱦᱞᱮ ᱪᱤᱠᱟᱹᱭᱮᱱᱟ? ᱦᱮᱸ᱾ ᱡᱷᱚᱜᱽᱲᱟ ᱦᱩᱭᱱᱟ, ᱜᱩᱞᱤ ᱛᱟᱠᱚ ᱟᱨᱚ ᱩᱱᱤ ᱟᱫᱮᱨ ᱠᱮᱫᱟ, ᱟᱨᱚ ᱛᱟᱨᱯᱚᱨ ᱚᱲᱟᱜ ᱦᱮᱡ ᱠᱟᱛᱮ ᱠᱚ ᱤᱫᱤ ᱟᱠᱟᱫ ᱞᱤᱧᱟ᱾ ᱦᱮᱸ᱾ ᱛᱟᱦᱮᱸ ᱜᱮ ᱵᱟᱹᱧ ᱛᱟᱦᱮᱸ, ᱱᱩᱭ ᱟᱨ ᱤᱧ ᱫᱚ ᱛᱟᱦᱮᱸ ᱜᱮ ᱵᱟᱹᱞᱤᱧ ᱛᱟᱦᱮᱸ ᱞᱮᱱᱟ᱾ ᱱᱩᱭ ᱦᱮᱡ ᱫᱟᱞ ᱧᱟᱢ ᱠᱟᱛᱮ ᱪᱷᱟᱲᱟ ᱞᱟᱹᱜᱤᱫ ᱜᱮ ᱥᱮᱱ ᱞᱮᱱᱟ᱾ ᱠᱟᱹᱢᱤᱭᱮᱫ ᱛᱟᱦᱮᱱᱟ ᱚᱲᱟᱜ ᱨᱮ᱾ ᱚᱲᱟᱜ ᱨᱮᱢ ᱠᱟᱹᱢᱤᱭᱮᱫ ᱠᱟᱱ ᱛᱟᱦᱮᱱᱟ ᱵᱟᱝ? ᱢᱚᱥᱞᱟ ᱠᱚ ᱧᱩᱨᱩᱜ ᱨᱮᱦᱚᱸ ᱠᱟᱴᱟ ᱢᱟᱴᱟ ᱚᱱᱠᱟ ᱢᱮᱱᱟᱜ ᱛᱤᱧᱟᱹ᱾ ᱦᱮᱸ᱾ ᱢᱚᱥᱞᱟ ᱢᱚᱥᱞᱟ ᱤᱭᱟᱹ ᱵᱟᱹᱜᱤ ᱠᱟᱛᱮ ᱞᱤᱧ ᱦᱮᱡ ᱮᱱᱟ ᱚᱸᱰᱮ ᱪᱷᱟᱲᱟᱣ ᱞᱟᱹᱜᱤᱫ᱾ ᱥᱚᱵᱟᱭ ᱛᱟᱠᱮ ᱧᱮᱞᱮᱫ ᱠᱚ ᱯᱩᱨᱟᱹ ᱫᱚ ᱢᱟᱨ ᱯᱤᱴ ᱠᱟᱠᱟ, ᱛᱤᱱᱟᱹᱜ ᱵᱟᱡᱮ ᱡᱷᱚᱜᱽᱲᱟ ᱦᱩᱭ ᱠᱟᱱᱟ? ᱢᱚᱴᱟᱢᱩᱴᱤ 2-2.5 ᱵᱟᱡᱮ᱾ 2-2.5 ᱵᱟᱡᱮ ᱞᱮᱠᱟ ᱵᱟᱝ? 2 ᱵᱟᱡᱮ, 2 ᱵᱟᱡᱮ᱾ ᱚᱠᱚᱭᱴᱟᱝ ᱠᱚ ᱪᱚᱴ ᱥᱮᱱ ᱠᱚ ᱛᱩᱞᱤ ᱠᱟᱱ ᱛᱟᱦᱮᱱᱟ, ᱜᱤᱰᱤ ᱠᱟᱱ ᱛᱟᱦᱮᱱᱟ? ᱱᱩᱭ ᱫᱚ ᱪᱮᱛᱟᱱ ᱥᱮᱱ ᱠᱚ ᱛᱩᱞᱤ ᱠᱟᱱᱟ ᱟᱨ ᱠᱚ ᱜᱤᱰᱤ ᱠᱟᱱ ᱛᱟᱦᱮᱱᱟ᱾ ᱫᱟᱫᱟ, ᱟᱢ ᱚᱸᱰᱮᱢ ᱛᱟᱦᱮᱸ ᱞᱮᱱ ᱜᱮᱭᱟ ᱵᱟᱝ? ᱪᱟᱞᱟᱣ ᱞᱮᱱᱟᱹᱧ, ᱤᱧ ᱵᱟᱵᱟ ᱠᱚ ᱫᱟᱞᱮ ᱠᱟᱱ ᱛᱟᱦᱮᱱᱟ, ᱵᱟᱧᱪᱟᱣ ᱫᱚ ᱵᱟᱹᱧ ᱪᱟᱞᱟᱣ ᱞᱮᱱᱟ᱾ ᱚ᱾ ᱛᱚᱠᱷᱚᱱ ᱠᱚ ᱪᱤᱠᱟᱹᱭᱮᱫ ᱛᱟᱦᱮᱱᱟ? ᱛᱚᱠᱷᱚᱱ ᱥᱟᱱᱟᱢ ᱦᱚᱲ ᱠᱚ ᱦᱤᱡᱩᱜ ᱠᱟᱱᱟ, ᱫᱟᱞᱮᱧ ᱠᱟᱱᱟ ᱠᱚ, ᱵᱚᱦᱚᱜ ᱠᱚ ᱱᱚᱰᱮ ᱠᱚ ᱤᱭᱟᱹ ᱠᱟᱜ ᱛᱤᱧᱟᱹ, ᱴᱟᱠᱟ ᱦᱚᱸ ᱞᱟᱜᱟᱣ ᱮᱱᱟ᱾ ᱱᱚᱰᱮᱢ ᱵᱟᱡᱟᱣ ᱠᱟᱱᱟ ᱵᱟᱝ? ᱦᱮᱸ, ᱵᱚᱦᱚᱜ ᱯᱟᱲᱟᱜ ᱮᱱ ᱛᱤᱧᱟᱹ᱾ ᱵᱚᱦᱚᱜ ᱯᱟᱲᱟᱜ ᱠᱟᱱ ᱛᱟᱢᱟ ᱠᱚ? ᱦᱮᱸ᱾ ᱟᱪᱪᱷᱟ᱾ ᱚᱠᱟᱨᱮᱱ ᱠᱚ ᱛᱟᱦᱮᱸ ᱞᱮᱱᱟ ᱩᱱᱠᱩ ᱜᱤᱫᱽᱨᱟᱹ ᱫᱚ? ᱱᱚᱰᱮ ᱥᱩᱨ ᱨᱮ ᱟᱞᱮ ᱟᱹᱛᱩ ᱠᱷᱚᱱ ᱪᱮᱛᱟᱱ ᱛᱮ᱾ ᱚ᱾ ᱥᱟᱦᱮᱵᱽ ᱨᱮᱱᱟᱜ᱾ ᱟᱨ ᱚᱲᱟᱜ ᱠᱚ ᱪᱮᱫ ᱫᱟᱞ ᱨᱟᱹᱯᱩᱫ ᱠᱟᱜ ᱛᱟᱯᱮᱭᱟ ᱠᱚ? ᱦᱮᱸ, ᱚᱲᱟᱜ ᱠᱚᱠᱚ ᱫᱟᱞ ᱨᱟᱹᱯᱩᱫ ᱠᱟᱜ ᱛᱟᱞᱮᱭᱟ, ᱜᱟᱹᱰᱤ ᱠᱚᱦᱚᱸ ᱫᱟᱞ ᱨᱟᱹᱯᱩᱫ᱾ ᱠᱩᱞᱟᱨ ᱢᱩᱞᱟᱨ ᱡᱟᱦᱟᱸ ᱛᱤᱱᱟᱹᱜ ᱛᱟᱦᱮᱸ ᱠᱟᱱᱟ, ᱯᱟᱝᱠᱷᱟ ᱢᱟᱝᱠᱷᱟ ᱥᱟᱱᱟᱢ ᱠᱚ ᱫᱟᱞ ᱨᱟᱹᱯᱩᱫ ᱠᱟᱫᱟ᱾ ᱚᱲᱟᱜ ᱵᱚᱞᱚ ᱠᱟᱛᱮ ᱠᱚ ᱫᱟᱞ ᱟᱠᱟᱫ ᱞᱮᱭᱟ᱾ ᱟᱫᱚ ᱟᱭᱢᱟ ᱥᱟᱸᱜᱮ ᱦᱚᱲ ᱠᱚ ᱛᱟᱦᱮᱸ ᱞᱮᱱᱟ ᱩᱱᱠᱩ ᱫᱚ? ᱦᱮᱸ, ᱩᱱᱠᱩ ᱰᱷᱮᱨ ᱜᱮᱠᱚ ᱛᱟᱦᱮᱸ ᱠᱟᱱᱟ᱾ ᱡᱟᱦᱟᱸ ᱚᱸᱰᱮᱱ ᱠᱚ ᱦᱚᱲᱟᱜ ᱠᱟᱛᱷᱟ ᱵᱚᱱ ᱟᱸᱡᱚᱢ ᱠᱮᱜᱼᱟ, ᱱᱤᱛᱚᱜ ᱡᱟᱦᱟᱸᱭ ᱚᱸᱰᱮᱱ ᱠᱚ ᱦᱚᱲᱟᱜ ᱠᱚ ᱞᱟᱹᱭ ᱞᱮᱠᱟᱛᱮ ᱵᱟᱲᱟᱭ ᱧᱟᱢᱚᱜ ᱠᱟᱱᱟ, ᱵᱟᱝᱢᱟ ᱪᱷᱟᱹᱛᱤᱠ ᱡᱟᱹᱛᱤ ᱠᱚᱣᱟᱜ ᱡᱟᱦᱟᱸ ᱦᱳᱞᱤ ᱯᱚᱨᱚᱵᱽ ᱛᱟᱦᱮᱸ ᱠᱟᱱᱟ, ᱩᱱ ᱦᱤᱞᱳᱜ ᱚᱱᱟ ᱞᱚᱰᱤᱭᱟ ᱟᱛᱳ ᱨᱮ ᱡᱟᱦᱟᱸ ᱞᱮᱠᱟ ᱥᱟᱱᱛᱟᱞ ᱦᱚᱲ ᱠᱚ ᱫᱟᱞ ᱦᱚᱪᱚ ᱠᱟᱱᱟ, ᱱᱚᱣᱟ ᱟᱹᱰᱤ ᱫᱩᱠᱷᱟᱹᱫ ᱜᱷᱚᱴᱚᱱᱟ ᱠᱟᱱᱟ᱾ ᱱᱚᱣᱟ ᱤᱫᱤᱛᱮ ᱟᱯᱮᱭᱟᱜ ᱨᱟᱭ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱱᱤᱝᱠᱟ ᱜᱮ ᱫᱤᱱᱟᱹᱢ ᱦᱤᱞᱳᱜ ᱥᱟᱱᱛᱟᱞᱤ ᱛᱮ ᱠᱷᱚᱵᱚᱨ ᱧᱮᱞ ᱞᱟᱹᱜᱤᱫ ᱛᱮ ᱫᱮᱥ ᱫᱤᱥᱚᱢ ᱨᱮᱭᱟᱜ ᱱᱚᱣᱟ ᱥᱟᱱᱛᱟᱞᱤ GRD news channel subscribe ᱠᱟᱛᱟᱵᱚᱱ ᱯᱮ᱾ ᱟᱨᱦᱚᱸ ᱱᱚᱝᱠᱟ ᱜᱮ ᱱᱟᱣᱟ ᱱᱟᱣᱟ ᱠᱷᱚᱵᱚᱨ ᱟᱛᱮ ᱵᱚᱱ ᱧᱟᱯᱟᱢᱟ᱾ ᱢᱟ ᱮᱱᱠᱷᱟᱱ ᱡᱚᱦᱟᱨ᱾